ᱚᱱᱚᱞ ᱨᱮᱱᱟᱜ ᱧᱩᱛᱩᱢ ᱫᱚ ᱟᱹᱨᱥᱤ᱾ ᱚᱱᱚᱞᱤᱭᱟᱹ ᱢᱟᱱᱚᱛᱟᱱ ᱥᱚᱧᱡᱚᱭ ᱥᱚᱨᱮᱱ᱾ ᱟᱫᱚᱢ ᱠᱚᱫᱚ ᱠᱚ ᱪᱷᱩᱴᱟᱹᱣ ᱟᱠᱟᱱ ᱥᱟᱱᱛᱟᱲᱟᱜ ᱞᱟᱦᱟᱱᱛᱤ ᱞᱟᱹᱜᱤᱫ ᱩᱛᱟᱹᱦᱩᱞᱤ, ᱟᱫᱚᱢ ᱠᱚᱫᱚ ᱠᱚ ᱞᱟᱸᱫᱟ ᱡᱚᱝ ᱠᱟᱱ ᱛᱤ ᱛᱷᱟᱭᱚ ᱠᱟᱛᱮᱫ ᱠᱳᱞᱠᱩᱞᱤ᱾ ᱫᱤᱥ ᱦᱩᱫᱤᱥ, ᱟᱞᱮᱭᱟᱜ ᱛᱤ ᱥᱟᱵ ᱠᱟᱛᱮᱫ ᱛᱤᱦᱤᱧ ᱫᱚ ᱟᱢ ᱚᱠᱟᱢ ᱤᱫᱤᱭᱮᱫ ᱞᱮᱭᱟ? ᱟᱢᱟᱜ ᱱᱚᱣᱟ 6 ᱥᱮᱨᱢᱟ ᱞᱮᱠᱟ ᱩᱢᱮᱨ ᱛᱮ ᱟᱢᱟᱜ ᱜᱷᱟᱨᱚᱸᱡᱽ ᱨᱮ ᱟᱭᱢᱟ ᱞᱮᱠᱟᱱ ᱢᱟᱹᱱᱢᱤ ᱞᱮ ᱥᱚᱦᱮᱫ ᱟᱠᱟᱱᱟ᱾ ᱛᱤᱱᱟᱹᱜ ᱞᱮ ᱛᱮᱭᱟᱨ ᱟᱠᱟᱱᱟ ᱚᱱᱚᱞᱤᱭᱟᱹ, ᱟᱸᱡᱚᱢᱤᱭᱟᱹ, ᱥᱩᱥᱟᱹᱨᱤᱭᱟᱹ, ᱥᱟᱶᱛᱮ ᱟᱭᱢᱟ ᱟᱹᱠᱤᱞᱟᱱ ᱢᱟᱹᱱᱢᱤ ᱠᱚ᱾ ᱢᱮᱱᱠᱷᱟᱱ ᱫᱤᱥ ᱦᱩᱫᱤᱥ, ᱟᱢᱟᱜ ᱦᱤᱸᱥ ᱧᱟᱢ ᱠᱟᱛᱮᱫ ᱛᱤᱱᱟᱹᱜ ᱦᱚᱲ ᱟᱹᱠᱤᱞᱚᱜ ᱠᱟᱱᱟᱞᱮ ᱟᱨ ᱛᱤᱱᱟᱹᱜ ᱦᱚᱲ ᱜᱮ ᱵᱟᱝ ᱟᱢᱟᱜ ᱠᱟᱛᱷᱟ ᱞᱮ ᱟᱸᱡᱚᱢ ᱮᱫᱟ, ᱟᱛᱳ ᱚᱲᱟᱜ ᱨᱮᱱ ᱨᱮᱸᱜᱮᱡ ᱱᱟᱪᱟᱨ ᱠᱟᱹᱢᱤ ᱡᱚᱝ ᱢᱟᱹᱱᱢᱤ᱾ ᱟᱨ ᱢᱤᱫ ᱵᱟᱨ ᱟᱹᱠᱤᱞᱟᱱ ᱢᱟᱹᱱᱢᱤ ᱠᱚ ᱟᱨ ᱵᱟᱠᱷᱟᱱ ᱥᱟᱸᱜᱮ ᱜᱟᱛᱟᱠ ᱠᱷᱮᱨᱣᱟᱞ ᱜᱮ ᱟᱠᱟᱥᱵᱟᱱᱤ ᱨᱮᱱᱟᱜ ᱥᱟᱱᱛᱟᱲᱤ ᱟᱠᱷᱲᱟ ᱟᱸᱡᱚᱢ ᱫᱚᱠᱚ ᱦᱟᱹᱯᱤᱫ ᱟᱠᱟᱫᱟ᱾ ᱟᱸᱡᱚᱢᱮᱫ ᱛᱮᱠᱚ ᱥᱤᱠᱷᱱᱟᱹᱛᱚᱜ ᱠᱟᱱᱟ ᱠᱚᱲᱟ ᱠᱩᱲᱤ ᱟᱨ ᱪᱟᱹᱠᱨᱤ ᱵᱟᱹᱠᱨᱤ ᱠᱟᱨᱛᱮ ᱵᱟᱡᱟᱨ ᱠᱚᱨᱮ ᱜᱤᱨᱟᱹᱵᱟᱹᱥᱤ ᱟᱠᱟᱱ ᱥᱟᱱᱛᱟᱲ ᱡᱩᱨᱤ ᱡᱚᱛᱟ ᱥᱟᱶᱛᱮ ᱟᱠᱚᱨᱮᱱ ᱜᱤᱫᱽᱨᱟᱹ ᱯᱤᱫᱽᱨᱟᱹ᱾ ᱵᱟᱹᱧ ᱵᱟᱲᱟᱭᱟ ᱫᱤᱥ ᱦᱩᱫᱤᱥ ᱟᱢᱟᱜ ᱟᱲᱟᱝ ᱛᱤᱱᱟᱹᱜ ᱦᱚᱲᱟᱜ ᱞᱩᱛᱩᱨ ᱨᱮᱢ ᱛᱟᱨᱠᱚ ᱫᱟᱲᱮᱭᱟᱜ ᱠᱟᱱ, ᱚᱱᱟᱜᱮ ᱵᱷᱟᱹᱵᱤᱛ ᱨᱮᱭᱟᱜ ᱠᱟᱛᱷᱟ ᱫᱚ᱾ ᱫᱤᱥ ᱦᱩᱫᱤᱥ, ᱟᱢ ᱛᱚ ᱞᱟᱠᱪᱟᱨ, ᱫᱷᱚᱨᱚᱢ, ᱥᱮᱨᱣᱟ, ᱥᱟᱶᱛᱟ, ᱥᱟᱶᱦᱮᱫ, ᱡᱟᱹᱛᱤ, ᱯᱟᱹᱨᱥᱤ ᱱᱟᱥᱟᱜ ᱥᱟᱨᱥᱟᱜ ᱟᱭᱢᱟ ᱞᱮᱠᱟᱱ ᱦᱩᱫᱤᱥ ᱠᱟᱛᱷᱟᱢ ᱵᱟᱠᱷᱮᱲᱟ᱾ ᱟᱢᱟᱜ ᱦᱩᱫᱤᱥ ᱢᱟᱱᱛᱟᱨ ᱟᱹᱰᱤ ᱡᱟᱹᱡᱤᱞ ᱢᱟᱱᱟ᱾ ᱥᱟᱶᱛᱮ ᱚᱱᱚᱞᱤᱭᱟᱹᱣᱟᱜ ᱜᱟᱜ ᱜᱟᱵᱟᱱ ᱠᱟᱛᱷᱟ ᱟᱹᱰᱤ ᱛᱤᱠᱷᱚᱲᱟ᱾ ᱛᱚᱵᱮ ᱠᱷᱟᱱ ᱟᱸᱡᱚᱢᱤᱭᱟᱹ ᱠᱚᱣᱟᱜ ᱟᱛᱮᱱ ᱨᱮᱱᱟᱜ ᱥᱟᱦᱟᱣ ᱫᱟᱲᱮ ᱡᱟᱹᱱᱤᱡ ᱠᱷᱟᱱ ᱫᱤᱱ ᱫᱤᱱ ᱛᱮ ᱦᱟᱹᱯᱤᱫ ᱤᱫᱤᱜ ᱠᱟᱱ ᱞᱮᱠᱟᱜᱤᱧ ᱟᱴᱠᱟᱨ ᱮᱫᱟ᱾ ᱢᱮᱱᱫᱚ ᱥᱟᱱᱛᱟᱲᱤ ᱟᱠᱷᱲᱟ ᱛᱤᱱ ᱜᱷᱟᱹᱲᱤᱡ ᱜᱮ ᱵᱟᱝ ᱦᱩᱭᱩᱜ, ᱮᱱᱛᱮ ᱨᱮᱦᱚᱸ ᱚᱱᱟ ᱛᱟᱲᱟᱜ ᱴᱟᱲᱟᱝ ᱟᱹᱰᱤ ᱡᱟᱸᱫᱽᱨᱮᱞ ᱠᱟᱛᱷᱟᱭ ᱯᱟᱥᱱᱟᱣᱟ ᱟᱠᱟᱥᱵᱟᱱᱤ᱾ ᱛᱚᱵᱮ ᱠᱷᱟᱱ ᱟᱵᱚ ᱥᱟᱱᱛᱟᱲ ᱠᱚᱫᱚ ᱚᱱᱟ ᱟᱠᱷᱲᱟ ᱵᱚᱱ ᱟᱸᱡᱚᱢᱮᱫ ᱛᱮ? ᱡᱟᱹᱱᱤᱡ ᱠᱷᱟᱱ ᱵᱟᱝᱟ ᱥᱟᱸᱜᱮ ᱧᱚᱜ ᱫᱚ᱾ ᱵᱚᱨᱚᱝ ᱤᱱᱟᱹ ᱚᱠᱛᱚ ᱨᱮ ᱮᱴᱟᱜ ᱥᱮᱱᱴᱟᱨ ᱞᱟᱜᱟᱣ ᱠᱟᱛᱮ ᱥᱮᱨᱮᱧ ᱟᱸᱡᱚᱢ ᱫᱚ ᱟᱹᱰᱤ ᱩᱯᱨᱩᱢ ᱪᱤᱛᱟᱹᱨ ᱠᱟᱱᱟ᱾ ᱟᱛᱳ ᱚᱲᱟᱜ ᱠᱚᱨᱮᱱᱟᱜ ᱪᱤᱛᱟᱹᱨ ᱜᱮ ᱡᱩᱫᱤ ᱱᱚᱝᱠᱟ ᱧᱮᱞᱚᱜᱼᱟ, ᱛᱚᱵᱮ ᱠᱷᱟᱱ ᱵᱟᱡᱟᱨ ᱱᱟᱜᱟᱨ ᱨᱮᱱᱟᱜ ᱠᱷᱮᱨᱣᱟᱞ ᱠᱚᱨᱮᱱᱟᱜ ᱪᱤᱛᱟᱹᱨ ᱫᱚ ᱚᱠᱟ ᱞᱮᱠᱟ ᱧᱮᱞᱚᱜᱼᱟ? ᱚᱠᱟ ᱫᱚ ᱥᱟᱹᱨᱤ ᱟᱨ ᱚᱠᱟ ᱫᱚ ᱮᱲᱮ, ᱚᱠᱟ ᱫᱚ ᱵᱟᱥᱛᱚᱵ ᱟᱨ ᱚᱠᱟ ᱫᱚ ᱚᱵᱟᱥᱛᱚᱵ, ᱚᱱᱟ ᱫᱚ ᱟᱯᱱᱟᱨᱟᱜ ᱵᱤᱵᱮᱠ, ᱵᱩᱫᱽᱫᱷᱤ, ᱟᱹᱠᱤᱞ, ᱜᱮᱭᱟᱱ, ᱦᱩᱫᱤᱥ ᱫᱤᱥᱟᱹ ᱛᱚᱞᱟᱥ ᱛᱩᱱᱠᱷᱤ ᱠᱟᱛᱮᱫ ᱥᱟᱹᱨᱤᱭᱟᱜ ᱠᱷᱚᱸᱫᱽᱨᱚᱸᱫᱽ ᱫᱚ ᱵᱩᱜᱤᱭᱟ᱾ ᱥᱟᱱᱟᱢ ᱢᱟᱹᱱᱢᱤᱭᱟᱜ ᱢᱮᱫᱦᱟ ᱫᱟᱱᱟᱝ ᱨᱮ ᱢᱮᱱᱟᱜᱼᱟ ᱟᱨ ᱢᱤᱫᱴᱟᱝ ᱢᱩᱠᱷᱳᱥ, ᱟᱨ ᱚᱱᱟ ᱢᱩᱠᱷᱳᱥ ᱨᱮᱱᱟᱜ ᱵᱤᱪᱟᱹᱨ ᱛᱮ, ᱩᱭᱦᱟᱹᱨ ᱛᱮ ᱢᱟᱹᱱᱢᱤ ᱱᱟᱯᱟᱭᱮ ᱠᱟᱹᱢᱤ ᱞᱮᱠᱷᱟᱱ ᱜᱮ ᱩᱱᱤ ᱫᱚ ᱱᱟᱯᱟᱭ ᱦᱚᱲ᱾ ᱢᱮᱱᱠᱷᱟᱱ ᱟᱫᱚᱢ ᱢᱟᱹᱱᱢᱤ ᱫᱚ ᱥᱟᱱᱛᱟᱲᱟᱜ ᱦᱟᱞᱚᱛ ᱧᱮᱞ ᱠᱟᱛᱮ ᱠᱚ ᱞᱟᱸᱫᱟ ᱡᱚᱝ ᱠᱟᱱᱟ᱾ ᱪᱮᱫᱟᱜ ᱥᱮ ᱟᱠᱚ ᱫᱚ ᱱᱤᱛᱚᱜ ᱥᱟᱫᱷᱟᱨᱚᱱ ᱦᱚᱲ ᱠᱷᱚᱱ ᱫᱚ ᱚᱥᱟᱫᱷᱟᱨᱚᱱ ᱦᱚᱲ ᱨᱮᱠᱚ ᱴᱷᱮᱥᱟᱣ ᱟᱠᱟᱱᱟ᱾ ᱪᱮᱫᱟᱜ ᱥᱮ ᱩᱱᱠᱩ ᱫᱚ ᱥᱟᱱᱛᱟᱲᱟᱜ ᱥᱟᱱᱟᱢ ᱞᱮᱠᱟᱱ ᱦᱚᱠ ᱟᱹᱭᱫᱟᱹᱨ ᱦᱟᱛᱟᱣ ᱠᱟᱛᱮᱫ, ᱚᱞᱚᱜ ᱯᱟᱲᱦᱟᱣ ᱛᱮ ᱢᱟᱨᱟᱝ ᱠᱟᱛᱮᱫ, ᱠᱷᱟᱹᱞᱤ ᱯᱟᱹᱨᱥᱤ ᱥᱩᱢᱩᱝ ᱥᱩᱛᱩᱜ ᱠᱟᱛᱮᱫ ᱥᱟᱱᱛᱟᱲᱟᱜ ᱢᱟᱹᱱ ᱜᱮᱠᱚ ᱞᱟᱛᱟᱨ ᱤᱫᱤᱭᱮᱫᱟ᱾ ᱟᱨ ᱚᱠᱚᱭ ᱥᱟᱱᱛᱟᱲ ᱥᱟᱞᱟᱜ ᱥᱟᱱᱛᱟᱲᱟᱜ ᱮᱞᱟᱠᱟ ᱨᱮ ᱨᱟᱡᱽᱱᱤᱛᱤ ᱠᱟᱛᱮᱫ ᱠᱷᱟᱹᱞᱤ ᱥᱟᱱᱛᱟᱲᱟᱜ ᱵᱮᱞᱟᱦᱟᱱᱛᱤ ᱜᱮᱠᱚ ᱡᱷᱟᱞᱠᱟᱣ ᱦᱚᱪᱚᱭᱮᱫᱟ᱾ ᱟᱨ ᱚᱱᱠᱟᱱ ᱢᱟᱹᱱᱢᱤ ᱜᱮ ᱛᱤᱦᱤᱧ ᱢᱤᱴᱤᱝ ᱢᱤᱫᱩᱱ ᱠᱚᱨᱮ ᱢᱟᱨᱟᱝ ᱢᱟᱨᱟᱝ ᱠᱟᱛᱷᱟ ᱵᱚᱱ ᱢᱮᱱᱟ, ᱢᱮᱱᱠᱷᱟᱱ ᱟᱢᱟᱜ ᱚᱱᱛᱚᱨ ᱢᱚᱱᱮ ᱢᱤᱫ ᱫᱷᱟᱣ ᱠᱩᱞᱤᱭᱮᱢ, ᱛᱤᱦᱤᱧ ᱠᱩᱞᱤᱜ ᱢᱮ ᱡᱮ ᱟᱢᱟᱜ ᱠᱟᱹᱢᱤ ᱟᱨ ᱦᱩᱫᱤᱥ ᱫᱤᱥᱟᱹ ᱩᱭᱦᱟᱹᱨ ᱫᱚ ᱛᱟᱢ ᱛᱤᱱᱟᱹᱜ ᱨᱤᱞᱟᱹᱢᱟᱞᱟᱣᱟ᱾ ᱟᱢ ᱫᱚ ᱱᱟᱜᱟᱢ ᱯᱤᱪᱷᱟᱹ ᱟᱞᱚ ᱟᱛᱟᱢᱟ, ᱱᱟᱜᱟᱢ ᱫᱚ ᱟᱢᱮ ᱯᱤᱪᱷᱟᱹ ᱠᱟᱢᱟ ᱟᱨ ᱟᱡ ᱟᱡᱛᱮ ᱟᱢᱟᱜ ᱠᱟᱨᱫᱷᱟᱹᱱᱤ ᱨᱮᱱᱟᱜ ᱫᱚᱞᱤᱞ ᱫᱚᱭ ᱚᱞ ᱤᱫᱤ ᱛᱟᱢᱟ᱾ ᱛᱚᱵᱮ ᱠᱷᱟᱱ ᱜᱚᱢᱠᱮ, ᱥᱟᱹᱨᱤ ᱥᱩᱥᱟᱹᱨᱤᱭᱟᱹ ᱟᱨ ᱡᱚᱛᱷᱟᱛ ᱟᱹᱭᱩᱨᱤᱭᱟᱹ ᱚᱠᱚᱭ ᱦᱚᱸ ᱵᱟᱝ ᱵᱚᱱ ᱢᱩᱞᱩᱜ ᱞᱮᱱᱟ᱾ ᱟᱯᱱᱟᱨᱟᱜ ᱚᱲᱟᱜ ᱵᱟᱠᱷᱳᱞ ᱨᱮ ᱮᱨᱟ ᱩᱨᱩ ᱜᱤᱫᱟᱹᱨ ᱯᱤᱫᱽᱨᱟᱹ ᱦᱚᱲ ᱠᱟᱱᱟ ᱠᱚ, ᱥᱟᱱᱛᱟᱲᱤ ᱵᱟᱹᱜᱤ ᱠᱟᱛᱮ ᱮᱴᱟᱜ ᱯᱟᱹᱨᱥᱤ ᱛᱮᱠᱚ ᱨᱚᱲ ᱠᱟᱱᱟ᱾ ᱥᱟᱱᱛᱟᱲᱟᱜ ᱛᱮᱫᱚ ᱪᱤᱠᱟᱹᱛᱮ ᱵᱟᱝ ᱵᱚᱱ ᱨᱚᱲ ᱦᱚᱪᱚ ᱫᱟᱲᱮᱭᱟᱠᱚ ᱠᱟᱱᱟ? ᱟᱨ ᱟᱢ ᱠᱷᱟᱱ ᱫᱚ ᱞᱟᱠᱪᱟᱨ, ᱥᱟᱶᱛᱟ, ᱥᱟᱶᱦᱮᱫ, ᱯᱟᱹᱨᱥᱤ ᱞᱟᱹᱜᱤᱫ ᱛᱮᱢ ᱜᱟᱨᱡᱟᱜ ᱠᱟᱱᱟ᱾ ᱛᱚᱵᱮ ᱠᱷᱟᱱ ᱟᱢᱟᱜ ᱜᱟᱨᱡᱟᱣ ᱥᱟᱶ ᱫᱤᱥᱚᱢ ᱢᱟᱹᱱᱢᱤᱭᱟᱜ ᱨᱟᱦᱟ ᱵᱟᱝ ᱠᱚ ᱡᱚᱲᱟ᱾ ᱟᱢᱟᱜ ᱩᱫᱩᱜ ᱰᱟᱦᱟᱨ ᱦᱚᱲ ᱵᱟᱠᱚ ᱛᱟᱲᱟᱢᱟ᱾ ᱢᱮᱱᱫᱚ ᱟᱢᱟᱜ ᱥᱟᱹᱨᱤ ᱥᱩᱥᱟᱹᱨᱤᱭᱟᱹ ᱨᱮᱱᱟᱜ ᱪᱤᱱᱦᱟᱹᱯ ᱜᱮ ᱛᱚ ᱵᱟᱹᱱᱩᱜ ᱛᱟᱢᱟ᱾ ᱟᱢᱟᱜ ᱠᱟᱹᱢᱤ ᱨᱮ ᱵᱷᱟᱹᱞᱟᱹᱭ ᱨᱮᱱᱟᱜ ᱡᱚᱛᱷᱟᱛ ᱢᱚᱱᱮ ᱫᱚ ᱵᱟᱹᱱᱩᱜ ᱛᱟᱢᱟ ᱥᱟᱱᱛᱟᱲ ᱞᱮᱠᱟᱛᱮ᱾ ᱟᱢᱟᱜ ᱥᱟᱹᱨᱤ ᱥᱩᱥᱟᱹᱨᱤᱭᱟᱹ ᱨᱮᱱᱟᱜ ᱪᱤᱱᱦᱟᱹᱯ ᱛᱟᱢ ᱥᱟᱱᱛᱟᱲ ᱞᱮᱠᱟᱛᱮ᱾ ᱥᱟᱱᱛᱟᱲ ᱞᱮᱠᱟᱛᱮ ᱩᱱᱠᱩᱣᱟᱜ ᱵᱷᱟᱹᱞᱟᱹᱭ ᱦᱩᱭᱩᱜ ᱞᱮᱠᱟᱛᱮ ᱠᱟᱹᱢᱤ ᱢᱮ᱾ ᱟᱢᱟᱜ ᱦᱩᱫᱤᱥ ᱫᱤᱥᱟᱹ, ᱪᱟᱹᱞ ᱪᱚᱞᱚᱱ, ᱠᱟᱛᱷᱟ ᱩᱫᱩᱜ ᱰᱟᱦᱟᱨ ᱛᱮ ᱢᱟᱹᱱᱢᱤ ᱯᱩᱨᱟᱹᱭ ᱯᱩᱨᱟᱹᱭ ᱠᱚ ᱛᱟᱲᱟᱢᱟ᱾ ᱢᱮᱱᱠᱷᱟᱱ ᱫᱤᱥ ᱦᱩᱫᱤᱥ ᱫᱩᱠ ᱤᱧ ᱟᱴᱠᱟᱨᱟ ᱱᱚᱝᱠᱟᱱ ᱥᱚᱨᱮᱥ ᱢᱟᱹᱱᱢᱤ ᱱᱚᱣᱟ 21ᱥᱚ ᱥᱚᱛᱟᱵᱫᱤ ᱨᱮ ᱵᱟᱝ ᱠᱚ ᱧᱮᱞ ᱞᱮᱱᱟ᱾ ᱠᱷᱟᱹᱞᱤ ᱵᱷᱳᱜᱽᱵᱟᱫ ᱟᱨ ᱥᱚᱭᱛᱟᱱᱤ ᱛᱟᱞᱟᱛᱮ ᱢᱟᱹᱱᱢᱤ ᱱᱟᱦᱟᱜ ᱫᱚᱵᱚᱱ ᱥᱟᱨᱛᱷᱚᱯᱚᱨ ᱤᱫᱤᱜ ᱠᱟᱱᱟ᱾ ᱟᱨ ᱱᱚᱝᱠᱟᱱ ᱢᱚᱱᱳᱵᱷᱟᱵ ᱠᱷᱟᱹᱛᱤᱨ ᱢᱟᱹᱱᱢᱤ ᱢᱤᱫ ᱨᱩᱛᱤ ᱦᱚᱸ ᱱᱟᱥᱮᱱᱟᱜ ᱦᱚᱸ ᱱᱟᱯᱟᱭᱟᱜ, ᱵᱷᱟᱜᱮᱭᱟᱜ ᱵᱷᱟᱹᱵᱤᱛ ᱵᱟᱝ ᱵᱚᱱ ᱫᱟᱲᱮᱭᱟᱜ ᱠᱟᱱᱟ᱾ ᱨᱟᱹᱜᱤ, ᱟᱹᱲᱤᱥ, ᱵᱮᱡᱟᱨ, ᱠᱟᱹᱦᱤᱥ ᱛᱮ ᱟᱯᱱᱟᱨᱟᱜ ᱢᱚᱱᱮ ᱡᱤᱣᱤ ᱡᱮᱨ ᱵᱟᱨ ᱠᱟᱛᱮ ᱢᱟᱹᱱᱢᱤ ᱴᱷᱮᱱ ᱫᱩᱠ ᱵᱚᱱ ᱥᱟᱢᱟᱝ ᱠᱟᱜ ᱠᱟᱱᱟ᱾ ᱟᱨ ᱚᱠᱚᱭ ᱫᱚ ᱡᱩᱫᱤ ᱴᱟᱠᱟ ᱯᱚᱭᱥᱟ ᱥᱟᱸᱜᱮ ᱧᱚᱜ ᱵᱚᱱ ᱥᱟᱧᱪᱟᱣ ᱟᱠᱟᱫᱟ, ᱛᱚᱵᱮ ᱠᱷᱟᱱ ᱚᱱᱠᱟᱱ ᱦᱚᱲ ᱫᱚ ᱠᱷᱟᱹᱞᱤ ᱧᱩᱛᱩᱢ ᱧᱟᱢᱚᱜ ᱟᱸᱥᱛᱮ, ᱱᱟᱜᱟᱢ ᱨᱮ ᱡᱤᱭᱟᱹᱲ ᱛᱟᱦᱮᱱ ᱞᱳᱵᱷ ᱛᱮ ᱟᱹᱰᱤ ᱞᱮᱠᱟᱱ ᱠᱟᱹᱢᱤ ᱵᱚᱱ ᱥᱟᱵ ᱮᱫᱟ᱾ ᱛᱚᱵᱮ ᱠᱷᱟᱱ ᱚᱱᱟ ᱠᱚ ᱠᱟᱹᱢᱤ ᱨᱮᱱᱟᱜ ᱡᱮᱞᱮᱧ ᱫᱚ ᱵᱟᱝ ᱧᱮᱞᱚᱜ ᱠᱟᱱᱟ᱾ ᱚᱱᱟᱛᱮ ᱤᱧᱟᱹᱜ ᱨᱚᱲ ᱢᱩᱪᱟᱹᱫ ᱞᱟᱦᱟᱨᱮ ᱱᱤᱭᱟᱹ ᱠᱟᱛᱷᱟ ᱜᱤᱧ ᱢᱮᱱᱟ, ᱥᱟᱱᱟᱢ ᱠᱚ ᱟᱯᱱᱟᱨᱟᱜ ᱢᱮᱫᱦᱟ ᱢᱩᱴᱷᱟᱹᱱ ᱟᱨᱥᱤ ᱛᱮᱵᱚᱱ ᱧᱮᱞ ᱢᱟ᱾ ᱱᱟᱯᱟᱭᱟᱜ ᱵᱷᱟᱜᱮᱭᱟᱜ ᱫᱚ ᱡᱟᱹᱱᱤᱡ ᱵᱚᱱ ᱯᱟᱸᱡᱟ ᱧᱟᱢᱟ᱾ ᱫᱤᱥ ᱦᱩᱫᱤᱥ ᱯᱟᱲᱦᱟᱣ ᱠᱟᱛᱮ, ᱟᱸᱡᱚᱢ ᱠᱟᱛᱮ, ᱟᱹᱠᱤᱞᱚᱜ ᱛᱟᱞᱟᱛᱮ ᱛᱚᱞᱟᱥ ᱛᱩᱱᱠᱷᱤ ᱫᱚᱦᱚᱭ ᱛᱟᱵᱚᱱ ᱯᱮ ᱟᱯᱱᱟᱨᱟᱜ ᱜᱷᱟᱨᱚᱸᱡᱽ, ᱪᱩᱨᱤᱛ, ᱡᱤᱭᱚᱱ ᱥᱟᱶᱛᱮ ᱡᱟᱹᱛᱤ ᱫᱷᱚᱨᱚᱢ ᱟᱨ ᱥᱚᱢᱟᱡᱽ ᱥᱮᱫ᱾ ᱟᱹᱠᱤᱞᱚᱜ ᱛᱮ ᱪᱮᱛᱚᱱᱚᱜ ᱢᱮ ᱟᱨ ᱟᱢᱨᱮᱱ ᱯᱟᱲᱟ ᱯᱩᱲᱥᱤ ᱪᱮᱛᱚᱱ ᱠᱟᱛᱮ ᱢᱤᱫ ᱨᱤᱞᱟᱹᱢᱟᱞᱟ ᱟᱹᱛᱩ ᱫᱤᱥᱚᱢ ᱛᱮᱭᱟᱨ ᱠᱟᱛᱮ ᱨᱤᱠᱟᱹᱭ ᱢᱮ ᱥᱟᱱᱛᱤ ᱛᱮ ᱛᱟᱦᱮᱱ ᱨᱮᱱᱟᱜ ᱟᱨ ᱠᱤᱨᱭᱟᱹ ᱵᱚᱱ ᱟᱛᱟᱝ ᱢᱟ ᱥᱚᱨᱮᱥᱚᱜ ᱨᱮᱱᱟᱜ ᱥᱤᱠᱷᱱᱟᱹᱛ, ᱥᱟᱶᱦᱮᱫ ᱟᱨ ᱠᱟᱹᱣᱰᱤ ᱟᱹᱨᱤ ᱛᱮ ᱟᱨ ᱡᱩᱢᱤᱫ ᱛᱟᱞᱟᱛᱮ᱾ ᱛᱚᱵᱮ ᱟᱱᱟᱜ ᱜᱮ ᱥᱟᱱᱛᱟᱲ ᱡᱟᱹᱛᱤᱭᱟᱜ ᱢᱟᱹᱱ ᱡᱷᱟᱞᱠᱟᱜᱼᱟ᱾ ᱱᱚᱣᱟ ᱟᱵᱚ ᱡᱟᱱᱟᱢ ᱫᱤᱥᱚᱢ ᱛᱟᱞᱟᱨᱮ᱾ ᱚᱱᱚᱞ ᱫᱚ ᱱᱚᱰᱮ ᱜᱮ ᱢᱩᱪᱟᱹᱫ ᱮᱱᱟ᱾ ᱚᱱᱚᱞ ᱫᱚᱭ ᱯᱟᱲᱦᱟᱣ ᱠᱮᱫᱟ ᱢᱟᱱᱚᱛᱟᱱ ᱥᱩᱫᱤᱯ ᱴᱩᱰᱩ᱾